ᱛᱚᱵᱮ ᱠᱚᱲᱟ ᱠᱚ, ᱛᱮᱦᱮᱧ ᱧᱤᱫᱟᱹ ᱧᱤᱫᱟᱹ ᱵᱷᱤᱰᱤᱭᱳᱧ ᱵᱮᱱᱟᱣ ᱮᱫᱟ, ᱤᱥᱠᱮ ᱞᱤᱭᱮ ᱥᱚᱨᱤ, ᱪᱮᱫᱟᱜ ᱥᱮ ᱥᱟᱯᱷᱟ ᱵᱟᱝ ᱦᱤᱡᱩᱜᱼᱟ ᱧᱤᱫᱟᱹ ᱥᱮᱫ ᱫᱚ ᱤᱱᱟᱹᱜ ᱢᱚᱡᱽ ᱫᱚ᱾ ᱞᱮᱠᱤᱱ ᱠᱳᱭ ᱵᱟᱛ ᱵᱟᱹᱱᱩᱜᱼᱟ, ᱛᱮᱦᱮᱧ ᱟᱵᱚ ᱟᱹᱰᱤ ᱢᱚᱡᱽ, ᱟᱹᱰᱤ ᱱᱟᱯᱟᱭ ᱥᱮᱨᱮᱧ, ᱟᱹᱰᱤ ᱨᱳᱢᱟᱱᱴᱤᱠ, ᱟᱹᱰᱤ ᱵᱟᱹᱲᱤᱭᱟ, ᱡᱟᱦᱟᱸ ᱫᱚᱠᱚ ᱢᱮᱛᱟᱜᱼᱟ ᱵᱟᱯᱞᱟ ᱥᱮᱨᱮᱧ ᱠᱟᱱᱟ, ᱡᱟᱦᱟᱸ ᱫᱚ ᱰᱤᱡᱮ ᱨᱮ ᱟᱹᱰᱤ ᱡᱟᱹᱥᱛᱤ ᱜᱮ, ᱪᱮᱫ ᱠᱚ ᱢᱮᱛᱟᱜᱼᱟ, ᱫᱤᱱᱮᱥ ᱯᱩᱨᱤ ᱮᱱᱮᱡ ᱭᱟ ᱰᱟᱱᱥ ᱟᱹᱰᱤ ᱡᱟᱹᱥᱛᱤ ᱜᱮ ᱥᱟᱱᱟᱭᱮᱫ ᱯᱮᱭᱟ, ᱭᱟ ᱯᱷᱤᱨ ᱢᱚᱡᱽ ᱯᱮ ᱟᱹᱭᱠᱟᱹᱣᱟ, ᱠᱩᱥᱤ ᱯᱮ ᱟᱹᱭᱠᱟᱹᱣᱟ, ᱰᱟᱺᱜᱩᱣᱟᱹ ᱟᱨ ᱵᱷᱟᱺᱜᱩ ᱠᱚᱲᱟ ᱠᱚ ᱟᱨ ᱧᱩ ᱢᱟᱛᱟᱞ ᱦᱮᱨᱮᱞ ᱠᱚᱲᱟ ᱠᱚ ᱞᱟᱹᱜᱤᱫ, ᱡᱟᱦᱟᱸ ᱫᱚ ᱵᱟᱯᱞᱟ ᱨᱮ ᱠᱷᱟᱥᱠᱟᱨ ᱯᱩᱨᱟᱹ ᱥᱤᱧ ᱧᱤᱫᱟᱹ ᱯᱮ ᱰᱤᱡᱮ ᱨᱮ ᱫᱚᱫᱚᱱ ᱜᱮ ᱥᱟᱱᱟ ᱯᱮ ᱞᱮᱠᱟ ᱚᱱᱟ ᱥᱮᱨᱮᱧ ᱟᱸᱡᱚᱢ ᱯᱮ, ᱡᱟᱦᱟᱸ ᱫᱚ ᱟᱵᱚᱨᱮᱱ ᱥᱚᱵᱥᱮ ᱥᱩᱯᱟᱨ ᱥᱴᱟᱨ ᱥᱤᱝᱜᱟᱨ ᱱᱚᱢᱤᱛᱟ ᱠᱤᱥᱠᱩ ᱟᱨ ᱢᱮᱦᱮᱱᱛᱟ ᱥᱚᱨᱮᱱ ᱫᱟᱫᱟ ᱠᱤᱱ ᱥᱮᱨᱮᱧ ᱠᱮᱫᱟ᱾ ᱱᱩᱠᱤᱱᱟᱜ ᱟᱲᱟᱝ ᱨᱮ ᱛᱤᱱᱟᱹᱜ ᱢᱚᱡᱽ ᱟᱨ ᱛᱤᱱᱟᱹᱜ ᱱᱟᱯᱟᱭ ᱛᱟᱦᱮᱱ ᱠᱟᱱᱟ, ᱚᱱᱟ ᱫᱚ ᱩᱱᱠᱤᱱᱟᱜ ᱥᱮᱨᱮᱧ ᱟᱸᱡᱚᱢ ᱠᱟᱛᱮ ᱜᱮ ᱫᱤᱞ ᱟᱨ ᱫᱷᱟᱲᱠᱟᱱ ᱟᱨ ᱞᱩᱛᱩᱨ ᱠᱤᱱ ᱜᱩᱱᱜᱩᱱᱟᱹᱣ ᱦᱚᱪᱚᱭᱮᱫᱟ᱾ ᱟᱨ ᱥᱟᱶᱛᱮ ᱢᱮᱱᱟᱜ ᱛᱟᱵᱚᱱᱟ ᱦᱤᱨᱳ ᱨᱮ ᱴᱩᱭᱞᱟᱹ ᱥᱟᱹᱫᱷᱩ ᱵᱟᱵᱟ ᱭᱟᱱᱤ ᱯᱨᱚᱫᱤᱯ ᱠᱤᱥᱠᱩ ᱫᱟᱫᱟ ᱟᱨ ᱥᱟᱶᱛᱮ ᱯᱟᱢᱯᱟ ᱢᱩᱨᱢᱩ ᱫᱤᱫᱤ᱾ ᱛᱚ ᱵᱩᱡᱷᱟᱹᱣ ᱯᱮ ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱭᱟ ᱢᱮᱱᱟᱜᱼᱟ᱾ ᱟᱨ ᱥᱟᱶᱛᱮ ᱢᱤᱭᱩᱡᱤᱠ ᱠᱟᱜ ᱛᱟᱵᱚᱱᱟ ᱰᱤᱡᱮ ᱚᱵᱤᱱᱟᱥ ᱫᱟᱫᱟ᱾ ᱛᱚ ᱜᱟᱛᱮ ᱠᱚ, ᱚᱱᱟ ᱞᱟᱹᱜᱤᱫ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ, ᱛᱚᱵᱮ ᱯᱟᱛᱟ ᱪᱟᱞᱟᱜ ᱯᱮ ᱟᱹᱠᱷᱤᱨ ᱱᱤᱭᱟᱹ ᱵᱷᱤᱰᱤᱭᱳ ᱠᱮ ᱟᱱᱫᱟᱨ ᱨᱮ ᱛᱤᱱᱟᱹᱜ ᱨᱳᱢᱟᱱᱴᱤᱠ ᱢᱮᱱᱟᱜᱼᱟ ᱥᱮ ᱵᱟᱝ ᱟᱨ ᱰᱟᱺᱜᱩᱣᱟᱹ ᱵᱷᱟᱺᱜᱩᱣᱟᱹ ᱠᱚᱲᱟ ᱠᱚ ᱞᱟᱹᱜᱤᱫ ᱛᱤᱱᱟᱹᱜ ᱱᱟᱯᱟᱭ ᱥᱮᱨᱮᱧ ᱠᱟᱱᱟ᱾ ᱳᱠᱮ᱾ ᱫᱚ ᱯᱮᱲᱟ ᱢᱟᱠᱚ ᱟᱹᱰᱤ ᱡᱩᱫᱟᱹ ᱥᱮᱫ ᱮᱢ ᱨᱚᱲᱟ, ᱢᱚᱱᱮ ᱨᱮ ᱜᱟᱰᱟ ᱞᱮᱠᱟᱢ ᱞᱟᱸᱫᱟ, ᱢᱚᱱᱮ ᱨᱮ ᱜᱟᱰᱟ ᱞᱮᱠᱟᱢ ᱞᱟᱸᱫᱟᱣᱟᱹᱧ ᱠᱟᱱ᱾ ᱡᱩᱫᱤᱢ ᱠᱷᱟᱹᱞᱤ ᱜᱮ ᱠᱟᱱ ᱨᱟᱭᱵᱟᱨ ᱠᱩᱧ ᱠᱩᱞ ᱠᱚᱣᱟ, ᱟᱛᱳ ᱧᱩᱛᱩᱢ ᱠᱚ ᱞᱟᱹᱭ ᱚᱴᱚ, ᱟᱛᱳ ᱧᱩᱛᱩᱢ ᱠᱚ